ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱢᱤᱱᱤ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱢᱚᱴᱟᱢᱩᱴᱤ ᱢᱮᱱᱟᱜ ᱞᱮᱭᱟ, ᱚᱵᱚᱥᱥᱚ ᱫᱚᱢᱮ ᱫᱚ ᱵᱷᱟᱜᱮ ᱦᱚᱸ ᱵᱟᱝ, ᱫᱚᱢᱮ ᱠᱷᱟᱨᱟᱯ ᱦᱚᱸ ᱵᱟᱝ᱾ ᱥᱳᱱᱟ ᱠᱟᱹᱴᱤᱡ ᱨᱩᱣᱟᱹ ᱵᱟᱲᱟᱜ ᱠᱟᱱᱟᱭ ᱥᱮ, ᱢᱟᱱᱮ ᱛᱮᱦᱮᱧ ᱫᱚᱭ ᱴᱷᱤᱠ ᱜᱮᱭᱟ ᱟᱨᱠᱤ᱾ ᱦᱤᱡᱩᱜ ᱞᱟᱦᱟ ᱚᱱᱮᱧ ᱞᱟᱹᱭᱮᱫ ᱛᱟᱦᱮᱸᱫ, ᱨᱩᱣᱟᱹᱜ ᱠᱟᱱ ᱛᱟᱦᱮᱸᱫ, ᱛᱟᱨᱯᱚᱨᱮ ᱛᱮᱦᱮᱧ ᱫᱚ ᱵᱷᱟᱜᱮ ᱜᱮ ᱛᱟᱦᱮᱸ ᱠᱟᱱᱟ, ᱫᱤᱭᱮ ᱜᱟᱯᱟ ᱠᱷᱚᱱ ᱟᱨᱦᱚᱸ ᱨᱩᱣᱟᱹ ᱠᱟᱱᱟ᱾ ᱴᱷᱤᱠ ᱴᱷᱟᱠ ᱤᱱᱟᱹ ᱦᱚᱛᱮᱡ ᱛᱮ ᱵᱷᱤᱰᱤᱭᱳ ᱠᱚᱦᱚᱸ ᱵᱟᱹᱧ ᱟᱯᱞᱳᱰ ᱮᱫᱟ᱾ ᱟᱨ ᱤᱧ ᱵᱟᱵᱟ ᱛᱟᱹᱞᱤᱧ ᱞᱤᱧ ᱦᱮᱡ ᱟᱠᱟᱱᱟ ᱵᱟᱡᱟᱨ᱾ ᱥᱮᱛᱟᱜ ᱥᱮᱛᱟᱜ ᱥᱟᱨᱮᱝ ᱜᱮ ᱵᱟᱡᱟᱨ ᱧᱮᱞ ᱯᱮ, ᱛᱤᱱᱟᱹᱜ ᱨᱚᱠᱚᱢ ᱥᱚᱵᱽᱡᱤ, ᱠᱟᱸᱪᱟ ᱥᱚᱵᱽᱡᱤ ᱫᱚᱢᱮ, ᱟᱹᱰᱤ ᱪᱮᱦᱨᱟ ᱮᱠᱫᱚᱢ᱾ ᱫᱚ ᱥᱟᱨᱮᱝᱜᱟ ᱢᱟᱨᱠᱮᱴ ᱠᱟᱱᱟ, ᱦᱟᱴ ᱫᱚ ᱵᱟᱝ ᱠᱟᱱᱟ᱾ ᱢᱟᱨᱠᱮᱴ ᱨᱮᱜᱮ ᱥᱮᱛᱟᱜ ᱥᱮᱛᱟᱜ ᱫᱚᱢᱮ ᱥᱚᱵᱽᱡᱤ ᱠᱚ ᱫᱚᱦᱚ ᱠᱟᱜᱼᱟ᱾ ᱟᱨ ᱟᱹᱰᱤ ᱵᱟᱨ ᱜᱤᱧ ᱦᱮᱡ ᱟᱠᱟᱱᱟ, ᱱᱤᱭᱟᱹ ᱫᱚ ᱯᱳᱭᱞᱳ ᱫᱚ ᱵᱟᱝ᱾ ᱢᱟᱱᱮ ᱤᱧ ᱵᱟᱵᱟ ᱟᱭᱳ ᱯᱚᱭᱥᱟ ᱮᱢ ᱠᱟᱜ ᱞᱤᱧᱟ ᱡᱮ ᱤᱭᱟᱹ ᱠᱤᱨᱤᱧ ᱟᱨᱠᱤ᱾ ᱟᱨ ᱵᱟᱡᱟᱨ ᱦᱚᱸ ᱵᱟᱡᱟᱨ, ᱥᱚᱵᱽᱡᱤ ᱠᱚ ᱠᱟᱹᱴᱤᱡ ᱞᱤᱧ ᱠᱤᱨᱤᱧ ᱠᱮᱫᱟ, ᱛᱟᱨᱯᱚᱨᱮ ᱦᱟᱹᱠᱩ ᱠᱟᱹᱴᱤᱡ ᱞᱤᱧ ᱠᱤᱨᱤᱧ ᱠᱮᱫ ᱠᱚᱣᱟ᱾ ᱟᱨ ᱛᱮᱦᱮᱧ ᱫᱚ ᱦᱩᱭᱩᱜ ᱠᱟᱱ ᱛᱟᱠᱚᱣᱟ ᱤᱧ ᱢᱟᱢᱟ ᱛᱟᱠᱚᱣᱟᱜ ᱥᱟᱹᱨᱫᱤ, ᱢᱟᱱᱮ ᱵᱟᱯᱞᱟ ᱚᱲᱟᱜ ᱞᱮ ᱦᱮᱡ ᱞᱮᱱᱟ ᱟᱞᱮ ᱫᱚ, ᱛᱟᱦᱚᱞᱮ ᱟᱫᱚ ᱧᱤᱫᱟᱹ ᱵᱮᱲᱟ ᱚᱠᱟᱨᱮᱢ ᱡᱟᱹᱯᱤᱫᱟ? ᱛᱟᱦᱚᱞᱮ ᱱᱚᱛᱮ ᱞᱮ ᱯᱟᱨᱚᱢ ᱦᱮᱡ ᱮᱱᱟ ᱤᱧ ᱢᱟᱢᱟ ᱛᱟᱠᱚ ᱥᱮᱫ᱾ ᱟᱫᱚ ᱯᱟᱨᱚᱢ ᱛᱮᱞᱮ ᱯᱟᱨᱚᱢ ᱦᱮᱡ ᱠᱟᱱᱟ, ᱠᱤᱱᱛᱩ ᱛᱮᱦᱮᱧ ᱫᱚᱠᱚ ᱵᱟᱥᱟ ᱞᱮ ᱞᱟᱹᱜᱤᱫ᱾ ᱢᱟᱨᱟᱝ ᱠᱟᱛᱷᱟ ᱛᱟᱦᱮᱸ ᱠᱟᱱᱟ, ᱛᱮᱦᱮᱧ ᱜᱮᱞᱮ ᱨᱩᱣᱟᱹᱲᱟ᱾ ᱟᱫᱚ ᱤᱧ ᱢᱟᱢᱟ ᱡᱚᱠᱷᱚᱱᱮ ᱞᱟᱹᱭᱫᱟ, ᱵᱟᱞᱮ ᱵᱟᱝ ᱫᱟᱲᱮᱭᱟᱫᱟ, ᱛᱟᱦᱮᱸᱭᱮᱱᱟᱞᱮ ᱛᱮᱦᱮᱧ ᱫᱚ᱾ ᱟᱨ ᱥᱮᱛᱟᱜ ᱵᱮᱲᱟ ᱱᱚᱜᱼᱚᱭ ᱞᱟᱹᱭ ᱛᱮᱜᱮ ᱵᱟᱡᱟᱨ ᱞᱮ ᱦᱮᱡ ᱟᱠᱟᱱᱟ᱾ ᱱᱚᱜᱼᱚᱭ ᱦᱟᱹᱠᱩ ᱞᱤᱧ ᱦᱟᱛᱟᱣᱮᱫ ᱠᱚᱣᱟ, ᱛᱤᱱᱟᱹᱜ ᱵᱚᱲᱚ ᱵᱚᱲᱚ ᱦᱟᱹᱠᱩ, ᱢᱟᱱᱮ ᱟᱹᱰᱤ ᱵᱚᱲᱚ ᱵᱚᱲᱚ ᱦᱟᱹᱠᱩ ᱱᱚᱰᱮ ᱢᱮᱱᱟᱜ ᱠᱚᱣᱟ᱾ ᱛᱤᱱᱟᱹᱜ ᱨᱚᱠᱚᱢ ᱦᱟᱹᱠᱩᱢ ᱧᱮᱞ ᱫᱟᱲᱮᱭᱟᱠᱚᱣᱟ, ᱩᱱᱟᱹᱜ ᱨᱚᱠᱚᱢ ᱜᱮ ᱦᱟᱹᱠᱩ᱾ ᱱᱚᱰᱮ ᱵᱟᱪᱷᱟᱣ ᱠᱟᱛᱮ ᱞᱤᱧ ᱦᱟᱛᱟᱣ ᱠᱮᱫᱮᱭᱟ ᱦᱟᱹᱠᱩ᱾ ᱟᱨ ᱚᱱᱛᱮ ᱨᱮ ᱤᱧ ᱵᱟᱵᱟ ᱥᱚᱵᱽᱡᱤ ᱠᱚ ᱵᱟᱡᱟᱨ ᱠᱮᱫᱟ᱾ ᱱᱚᱰᱮ ᱦᱟᱹᱠᱩ ᱤᱧᱤᱧ ᱧᱮᱞᱮ ᱠᱟᱱ ᱛᱟᱦᱮᱸᱫ᱾ ᱱᱩᱭᱴᱟᱜ ᱞᱮ ᱦᱟᱛᱟᱣ ᱠᱮᱫᱮᱭᱟ᱾ ᱛᱤᱱᱟᱹᱜ ᱦᱚᱲ ᱩᱱᱟᱹᱜ ᱜᱮᱞᱮ ᱦᱟᱛᱟᱣ ᱠᱮᱫᱮᱭᱟ, ᱫᱚᱢᱮ ᱵᱮᱥᱤ ᱦᱚᱸ ᱵᱟᱝ, ᱫᱚᱢᱮ ᱠᱚᱢ ᱦᱚᱸ ᱵᱟᱝ᱾ ᱟᱨ ᱱᱟᱜ ᱠᱷᱟᱱ ᱤᱧ ᱢᱟ ᱛᱟᱠᱚ ᱫᱚ ᱵᱟᱠᱚ ᱛᱟᱦᱮᱱᱟ, ᱤᱧ ᱢᱟ ᱛᱟᱹᱠᱤᱱ ᱫᱚ ᱟᱨᱠᱤ᱾ ᱩᱱᱠᱤᱱ ᱠᱤᱱ ᱪᱟᱞᱟᱜ, ᱛᱮᱦᱮᱧ ᱫᱚ ᱯᱟᱞᱟ ᱯᱟᱹᱲᱦᱟᱹᱜ ᱠᱟᱱᱟ ᱠᱚ᱾ ᱚᱸᱰᱮ ᱪᱟᱞᱟᱜ ᱟᱠᱚ ᱱᱟᱜ ᱠᱷᱟᱱ ᱛᱟᱨᱟᱥᱤᱧ ᱵᱮᱲᱟ 2ᱴᱟ 3ᱴᱟ ᱥᱮᱫ ᱛᱮ᱾ ᱟᱨ ᱛᱮᱢᱚᱱ ᱟᱞᱮ ᱜᱮᱞᱮ ᱛᱟᱦᱮᱱᱟ᱾ ᱢᱟᱱᱮ ᱵᱟᱯᱞᱟ ᱚᱲᱟᱜ ᱨᱮᱱᱟᱜ ᱤᱭᱟᱹ ᱫᱚ ᱮᱠᱷᱚᱱ ᱟᱹᱣᱨᱤ ᱠᱟᱴᱟᱜ ᱛᱟᱠᱚᱣᱟ ᱩᱱᱠᱩᱣᱟᱜ ᱫᱚ, ᱟᱞᱮ ᱫᱚ ᱪᱟᱵᱟᱣ ᱟᱠᱟᱱ ᱛᱟᱞᱮᱭᱟ᱾ ᱛᱟᱨᱯᱚᱨᱮ ᱟᱫᱚ ᱱᱚᱜᱼᱚᱭ ᱦᱟᱹᱠᱩ ᱠᱚ ᱦᱟᱛᱟᱣ ᱦᱩᱭᱱᱟ᱾ ᱟᱨ ᱩᱱᱤ ᱦᱟᱹᱠᱩ ᱧᱮᱞ ᱯᱮ, ᱯᱮᱴ ᱵᱷᱩᱴᱠᱟ ᱦᱟᱹᱠᱩ ᱛᱤᱱᱟᱹᱜ ᱢᱚᱴᱟ, ᱱᱚᱝᱠᱟᱱ ᱦᱟᱹᱠᱩ ᱫᱚ ᱵᱮᱥᱤ ᱵᱤᱞᱤ ᱛᱟᱦᱮᱱ ᱛᱟᱠᱚᱣᱟ᱾ ᱟᱨ ᱱᱤᱛᱚᱜ ᱫᱚ ᱛᱩᱯᱩ ᱠᱚ ᱦᱩᱭ ᱠᱟᱛᱮᱫ ᱚᱲᱟᱜ ᱞᱮ ᱦᱮᱡ ᱟᱠᱟᱱᱟ᱾ ᱟᱨ ᱪᱟᱞᱟᱜ ᱠᱟᱱᱟᱞᱤᱧ ᱡᱟᱦᱮᱨ ᱥᱮᱫ᱾ ᱟᱨ ᱥᱳᱱᱟᱭᱤᱡ ᱵᱟᱵᱟ ᱫᱚ ᱦᱚᱪᱪᱷᱮ ᱢᱤᱛᱟᱹᱧ ᱠᱟᱱᱟᱭ, "ᱪᱚᱞᱚ ᱛᱤᱥ ᱵᱟᱠᱷᱟᱱ ᱟᱹᱛᱩᱧ ᱧᱮᱞᱟ᱾" ᱤᱱᱟᱹ ᱦᱚᱛᱮᱡ ᱛᱮ ᱟᱹᱛᱩ ᱟᱹᱛᱩ ᱛᱮᱞᱤᱧ ᱦᱮᱡ ᱮᱱᱟ, ᱢᱟᱱᱮ ᱟᱹᱰᱤ ᱥᱟᱺᱜᱤᱧ ᱛᱮᱠᱚ ᱤᱫᱤ ᱠᱚᱣᱟ, ᱠᱤᱱᱛᱩ ᱤᱭᱟᱹ ᱞᱮᱠᱷᱟᱱ ᱥᱚᱡᱟ ᱨᱟᱥᱛᱟ ᱛᱮᱠᱷᱟᱱ ᱫᱚ ᱤᱧ ᱛᱟᱠᱚ ᱚᱲᱟᱜ ᱠᱷᱚᱱ ᱜᱮ ᱥᱩᱨᱩᱜᱼᱟ, ᱠᱤᱱᱛᱩ ᱱᱟᱭᱠᱮ ᱫᱚ ᱜᱚᱴᱟ ᱟᱹᱛᱩ ᱟᱹᱛᱩ ᱛᱮ ᱦᱤᱡᱩᱜᱼᱟ, ᱤᱱᱟᱹ ᱦᱚᱛᱮᱡ ᱛᱮ ᱥᱳᱱᱟᱭᱤᱡ ᱵᱟᱵᱟ ᱫᱚ ᱪᱚᱞᱚ ᱛᱟᱦᱚᱞᱮ ᱪᱟᱞᱟᱜᱼᱟ, ᱧᱮᱞ ᱟᱹᱜᱩᱭᱟᱹᱧ ᱟᱹᱛᱩ ᱦᱚᱸ ᱵᱟᱹᱧ ᱦᱮᱡ ᱵᱟᱲᱟ, ᱦᱮᱡ ᱫᱚ ᱦᱮᱡ ᱟᱠᱟᱱᱟ, ᱠᱤᱱᱛᱩ ᱟᱹᱛᱩ ᱫᱚ ᱵᱟᱭ ᱫᱟᱬᱟ ᱟᱠᱟᱫᱟ ᱥᱮᱨᱚᱠᱚᱢ ᱫᱚ᱾ ᱱᱚᱣᱟ ᱠᱚ? ᱤᱱᱟᱹ ᱦᱚᱛᱮᱡ ᱛᱮᱞᱤᱧ ᱦᱮᱡ ᱮᱱᱟ᱾ ᱠᱮ ᱡᱟᱱᱤ? ᱟᱫᱚ ᱥᱳᱱᱟᱭᱤᱡ ᱵᱟᱵᱟ ᱫᱚ ᱵᱟᱭ ᱦᱮᱡ ᱟᱠᱟᱱᱟ᱾ ᱚᱱᱟᱛᱮ ᱵᱟᱭ ᱪᱟᱞᱟᱜ ᱠᱟᱱᱟ᱾ ᱩᱱᱤ ᱫᱚ ᱠᱟᱹᱢᱤ ᱟᱨ ᱠᱟᱹᱢᱤ ᱨᱮᱜᱮ ᱛᱟᱦᱮᱱᱟᱭ᱾ ᱢᱟᱱᱮ ᱠᱷᱩᱵ ᱤᱭᱟᱹ ᱪᱷᱟᱲᱟ ᱵᱟᱭ ᱪᱟᱞᱟᱜ ᱠᱟᱱᱟ, ᱫᱚᱨᱠᱟᱨ ᱪᱷᱟᱲᱟ᱾ ᱟᱨ ᱱᱚᱜᱼᱚᱭ ᱞᱮ ᱛᱤᱭᱳᱜ ᱠᱮᱫᱟ ᱡᱟᱦᱮᱨ᱾ ᱵᱮᱥᱤ ᱢᱟᱨᱟᱝ ᱵᱟᱹᱧ ᱵᱷᱤᱰᱤᱭᱳ ᱫᱟᱲᱮ ᱠᱟᱫᱟ, ᱠᱚᱢ ᱥᱚᱢ ᱜᱮ᱾ ᱞᱟᱸᱜᱟᱭᱮᱱᱟ ᱵᱤᱱ? ᱞᱟᱸᱜᱟᱭᱮᱱᱟ ᱵᱤᱱ? ᱦᱟᱹᱱᱤ ᱫᱷᱩᱛᱤ ᱪᱤᱠᱟᱹ ᱟᱠᱟᱫ ᱛᱟᱭᱟ? ᱞᱟᱸᱜᱟ ᱧᱚᱜ᱾ ᱫᱟᱜ ᱛᱮᱛᱟᱝ ᱠᱟᱜ ᱵᱤᱱᱟ? ᱦᱮᱸ? ᱫᱟᱜ ᱛᱮᱛᱟᱝ ᱠᱟᱜ ᱵᱤᱱᱟ ᱥᱮ ᱵᱟᱝ? ᱟᱨ ᱞᱤᱯᱤᱥᱴᱤᱠ ᱮ ᱡᱚᱢ ᱪᱟᱵᱟ ᱟᱠᱟᱫ ᱛᱟᱭᱟ, ᱧᱮᱞ ᱢᱮ᱾ ᱟᱨᱟᱜ ᱪᱮᱫ ᱵᱟᱹᱧ ᱦᱚᱨᱚᱜ ᱟᱫᱮ ᱛᱟᱦᱮᱸᱫ, ᱯᱩᱨᱟᱹ᱾ ᱜᱤᱫᱽᱨᱟᱹ ᱪᱮᱫᱟᱜ ᱵᱤᱱ ᱪᱟᱞᱟᱣ ᱮᱱᱟ? ᱨᱟᱹᱜᱤ ᱦᱚᱪᱚ ᱠᱟᱫᱮᱭᱟ᱾ ᱠᱤ ᱡᱟᱹᱱᱤ ᱪᱤᱠᱟᱹ ᱪᱚ ᱠᱟᱫᱟ ᱪᱚ᱾ ᱵᱟᱦᱟ ᱮᱱᱮᱡ ᱥᱚᱨᱦᱟᱭ ᱮᱱᱮᱡ ᱫᱚ ᱫᱚᱢᱮᱧ ᱠᱩᱥᱤᱭᱟᱜᱼᱟ, ᱮᱱᱮᱡ ᱥᱟᱱᱟᱧ ᱜᱮᱭᱟ᱾ ᱵᱮᱥᱤ ᱢᱟᱨᱟᱝ ᱵᱷᱤᱰᱤᱭᱳ ᱵᱟᱹᱧ ᱠᱚᱨᱟᱣ ᱠᱟᱫᱟ, ᱱᱚᱰᱮ ᱜᱤᱧ ᱢᱩᱪᱟᱹᱫ ᱮᱫᱟ ᱵᱷᱤᱰᱤᱭᱳ᱾